ᱦᱟᱭ ᱯᱷᱨᱮᱱᱰ, ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚ ᱱᱚᱝᱠᱟ ᱞᱤᱧ ᱛᱤᱸᱜᱩ ᱟᱠᱟᱱᱟ ᱜᱟᱹᱰᱤ ᱴᱷᱮᱱ᱾ ᱦᱳᱭ᱾ ᱟᱨ ᱰᱨᱟᱭᱵᱷᱟᱨ ᱢᱟ ᱚᱠᱟ ᱟᱠᱟᱱ ᱛᱮ ᱪᱟᱹᱵᱤ ᱠᱟᱹᱴᱷᱤ ᱵᱟᱭ ᱫᱚᱦᱚ ᱦᱚᱴᱚ ᱠᱟᱜᱼᱟ, ᱤᱫᱤ ᱠᱟᱛᱮ ᱪᱟᱞᱟᱣ ᱟᱠᱟᱱᱟᱭ᱾ ᱵᱷᱟᱜᱚᱥ ᱠᱟᱜᱼᱟᱭ ᱚᱠᱟ ᱥᱮᱱ᱾ ᱚᱠᱟ ᱥᱮᱱᱮ ᱜᱟᱭᱮᱵ ᱮᱱᱟ, ᱧᱮᱞ ᱦᱚᱸ ᱵᱟᱹᱞᱤᱧ ᱧᱮᱞ ᱧᱟᱢᱮ ᱠᱟᱱᱟ᱾ ᱱᱚᱰᱮ ᱛᱤᱸᱜᱩ ᱦᱚᱴᱚ ᱠᱟᱜ ᱞᱤᱧᱟ, ᱮᱠᱞᱟ ᱜᱮᱞᱤᱧ ᱵᱩᱡᱷᱟᱹᱣᱮᱫᱼᱟ, ᱚᱠᱟᱭᱮᱱ ᱛᱟᱨᱟ᱾ ᱟᱨ ᱱᱚᱣᱟ ᱡᱮ ᱵᱤᱨ ᱡᱟᱭᱜᱟ ᱵᱩᱡᱷᱟᱹᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱛᱮᱦᱮᱧ ᱢᱟ ᱠᱟᱹᱴᱤᱡ ᱮᱴᱟᱜ ᱧᱚᱜ ᱥᱮᱱ ᱞᱮ ᱦᱮᱡ ᱠᱟᱱᱟ ᱥᱩᱴᱤᱝ᱾ ᱦᱳᱭ᱾ ᱟᱨ ᱫᱚᱢᱮ ᱵᱚᱛᱚᱨ ᱵᱩᱡᱷᱟᱹᱜ ᱠᱟᱱ ᱫᱚ᱾ ᱫᱚᱢᱮ ᱵᱚᱛᱚᱨ ᱵᱩᱡᱷᱟᱹᱜ ᱠᱟᱱᱟ᱾ ᱚᱠᱟᱭᱮᱱ ᱛᱟᱨᱮ ᱱᱚᱰᱮ ᱛᱤᱸᱜᱩ ᱦᱚᱴᱚ ᱠᱟᱜ ᱞᱤᱧ ᱛᱮ ᱪᱟᱞᱟᱣ ᱮᱱᱟ᱾ ᱞᱟᱹᱭᱮᱫᱼᱟ, "ᱠᱟᱹᱴᱤᱡ ᱛᱟᱞᱟᱝ, ᱠᱟᱹᱴᱤᱡ ᱛᱟᱞᱟᱝ ᱤᱧ ᱦᱤᱡᱩᱜ ᱠᱟᱱᱟ ᱚᱱᱛᱮ ᱠᱷᱚᱱ᱾" ᱚᱠᱟ ᱥᱮᱱᱮ ᱪᱟᱞᱟᱣ ᱮᱱᱟ? ᱠᱟᱹᱴᱤᱡ ᱛᱟᱞᱟᱝ ᱜᱮ ᱟᱹᱣᱨᱤ ᱪᱟᱵᱟᱜ ᱛᱟᱭᱟ᱾ ᱪᱮᱫ ᱪᱚ ᱠᱟᱹᱴᱤᱡ ᱛᱟᱞᱟᱝ, ᱦᱮᱸ? ᱚᱠᱟ ᱥᱮᱱᱮ ᱪᱟᱞᱟᱣ ᱮᱱᱟ? ᱮᱱᱟ ᱢᱟ, ᱜᱟᱹᱰᱤ ᱯᱟᱨᱚᱢ ᱮᱱᱟ᱾ ᱢᱚᱱᱮ ᱞᱮᱠᱷᱟᱱ ᱞᱟᱝ ᱫᱮᱡ ᱛᱟᱨᱟ ᱠᱚᱜᱼᱟ ᱞᱟᱝ᱾ ᱵᱟᱹᱱᱩᱜ ᱮᱫᱚ᱾ ᱟᱨ ᱢᱤᱫᱴᱤᱡ ᱦᱤᱡᱩᱜ ᱠᱟᱱᱟ, ᱟᱨ ᱢᱤᱫᱴᱟᱝ ᱦᱤᱡᱩᱜ ᱠᱟᱱᱟ᱾ ᱦᱟᱯᱮ, ᱦᱟᱯᱮ, ᱯᱟᱨᱚᱢ ᱞᱮᱱᱟ᱾ ᱞᱟᱭᱤᱴ ᱠᱟᱜ᱾ ᱟᱹᱰᱤ ᱵᱷᱟᱹᱜᱤ ᱜᱟᱹᱰᱤ ᱛᱟᱭ, ᱜᱟᱹᱰᱤ ᱛᱟᱭ ᱫᱚ ᱱᱟ᱾ ᱚᱱᱟ ᱯᱮᱭᱟ ᱯᱮᱭᱟ ᱪᱟᱠᱟ ᱛᱟᱭ ᱫᱚ ᱱᱟ᱾ ᱯᱮᱭᱟ ᱪᱟᱠᱟ ᱛᱟᱭ, ᱦᱮᱸ᱾ ᱤᱧ ᱦᱚᱧ ᱢᱮᱛᱟᱭᱟ, "ᱟᱵᱚᱭᱤᱡ ᱜᱚᱢᱠᱮ ᱱᱚᱝᱠᱟᱱᱟᱜ ᱜᱟᱹᱰᱤ ᱠᱤᱨᱤᱧᱟᱹᱧ ᱢᱮ᱾" ᱫᱚᱢᱮ ᱪᱚᱨᱚᱠᱟᱜ ᱫᱚ᱾ ᱥᱟᱹᱨᱤ ᱚᱠᱟᱭᱮᱱᱟᱭ? ᱚᱠᱟᱭᱮᱱ ᱛᱟᱨᱮ? ᱟᱨ ᱱᱚᱣᱟ ᱱᱚᱜᱼᱚᱭ, ᱱᱚᱣᱟ ᱜᱟᱹᱰᱤ ᱪᱟᱞᱟᱣᱮᱱ ᱫᱚ, ᱱᱚᱣᱟ ᱫᱚ ᱢᱟᱱᱮ ᱟᱴᱠᱟᱜ ᱟᱢ ᱟᱹᱰᱤ ᱞᱚᱜᱚᱱ ᱵᱟᱥᱮ᱾ ᱦᱳᱭ ᱯᱟᱞᱮ᱾ ᱟᱨ ᱥᱟᱰᱮ ᱤᱫᱤᱜᱼᱟ ᱥᱮ, ᱟᱹᱰᱤ ᱥᱟᱺᱜᱤᱧ ᱠᱷᱚᱱ ᱜᱮᱢ ᱵᱟᱲᱟᱭᱟ, ᱤᱧᱤᱧ ᱪᱟᱞᱟᱜ ᱠᱟᱱᱟ᱾ ᱪᱟᱞᱟᱜ ᱠᱟᱱᱟ᱾ ᱱᱚᱝᱠᱟᱱᱟᱜ ᱜᱟᱹᱰᱤ ᱜᱤᱧ ᱠᱤᱨᱤᱧ ᱦᱚᱪᱚᱭᱟ᱾ ᱱᱚᱣᱟ ᱢᱟ ᱥᱟᱰᱮ ᱦᱚᱸ ᱵᱟᱝ ᱥᱟᱰᱮᱭᱟ᱾ ᱦᱳᱭ᱾ ᱪᱟᱞᱟᱜ ᱵᱮᱱ, ᱛᱤᱸᱜᱩ ᱟᱠᱟᱱ ᱜᱮ᱾ ᱟᱫᱚ ᱢᱟ᱾ ᱢᱟ᱾ ᱚᱠᱟᱛᱮᱢ ᱪᱟᱞᱟᱣ ᱞᱮᱱᱟ ᱟᱢ ᱫᱚ? ᱚᱠᱟᱛᱤᱧ ᱪᱟᱞᱟᱣ ᱞᱮᱱᱟ? ᱡᱟᱦᱟᱸ ᱚᱵᱚᱥᱛᱟ ᱥᱮ ᱤᱧᱟᱹᱜ ᱠᱷᱟᱨᱟᱯ᱾ ᱚᱵᱚᱥᱛᱟ ᱠᱷᱟᱨᱟᱯ ᱮᱱᱟ? ᱢᱮᱱᱫᱚ ᱮᱱᱟᱝ ᱚᱠᱚᱭ ᱥᱩᱱᱩᱢ ᱡᱟᱹᱥᱛᱤ ᱚᱠᱚᱭ ᱢᱮᱥᱟᱣᱟᱫ ᱛᱟᱦᱮᱸᱫ ᱡᱮ ᱩᱛᱩ ᱨᱮ? ᱩᱛᱩ ᱨᱮ ᱵᱟ? ᱦᱮᱸ? ᱩᱛᱩ ᱨᱮᱫᱚ ᱤᱧ ᱜᱮ ᱰᱷᱮᱨ ᱚᱠᱚᱭ ᱩᱛᱩ ᱞᱮᱫᱼᱟ ᱮᱱᱟᱝ? ᱦᱮᱸ? ᱟᱢ ᱜᱮ ᱥᱮ? ᱥᱟᱹᱨᱤ ᱞᱟᱹᱭ ᱵᱤᱱ, ᱚᱠᱚᱭ? ᱩᱱᱤ ᱫᱚ ᱵᱷᱟᱡᱟ ᱞᱮᱫᱼᱟᱭ᱾ ᱦᱮᱸ᱾ ᱵᱷᱟᱡᱟ ᱨᱮᱜᱮ ᱡᱟᱹᱥᱛᱤ ᱥᱩᱱᱩᱢ ᱫᱚ ᱪᱟᱞᱟᱜᱼᱟ᱾ ᱵᱷᱟᱡᱟ ᱡᱚᱠᱷᱟᱜ ᱦᱚᱸ ᱥᱩᱱᱩᱢ ᱵᱤᱱ ᱮᱢ ᱠᱟᱜᱼᱟ, ᱨᱟᱥᱮ ᱡᱚᱠᱷᱟᱜ ᱦᱚᱸ ᱥᱩᱱᱩᱢ ᱵᱤᱱ ᱮᱢ ᱠᱟᱜᱼᱟ, ᱫᱤᱱ ᱥᱟᱨᱟ ᱠᱷᱩᱵ ᱰᱷᱮᱨ ᱥᱩᱱᱩᱢ ᱵᱤᱱ ᱮᱢ ᱠᱟᱜᱼᱟ, ᱤᱧᱟᱹᱜ ᱞᱟᱡ ᱠᱚ ᱠᱷᱟᱨᱟᱯ ᱮᱱᱟ᱾ ᱱᱤᱛᱚᱜ ᱢᱟ ᱠᱷᱟᱹᱞᱤ ᱥᱟᱨᱟ ᱜᱷᱟᱹᱲᱤ ᱴᱟᱺᱰᱤ ᱡᱚᱝ ᱤᱧ ᱫᱟᱹᱲᱮᱫ᱾ ᱮ, ᱦᱟᱯᱮ ᱜᱟᱹᱰᱤ ᱦᱤᱡᱩᱜ ᱠᱟᱱ ᱫᱚ᱾ ᱟᱫᱚ ᱯᱩᱨᱟᱹ ᱰᱟᱭᱨᱮᱠᱴ ᱮᱱᱟ? ᱦᱮᱸ? ᱯᱩᱨᱟᱹ ᱰᱟᱭᱨᱮᱠᱴ? ᱰᱟᱭᱨᱮᱠᱴ ᱮᱱ ᱵᱟ ᱪᱮᱛᱟ? ᱞᱚᱯᱚᱨ ᱜᱮ ᱯᱩᱨᱟᱹ᱾ ᱢᱮᱱᱫᱚ ᱯᱟᱭᱠᱷᱟᱱᱟᱢ ᱪᱟᱞᱟᱣ ᱞᱮᱱᱟ? ᱯᱟᱭᱠᱷᱟᱱᱟᱧ ᱪᱟᱞᱟᱣ ᱞᱮᱱ, ᱠᱷᱟᱹᱞᱤ ᱵᱟᱹᱧ ᱞᱟᱹᱭᱮᱜᱼᱟ, ᱢᱤᱫ ᱰᱚᱸᱰᱮᱠ ᱠᱷᱟᱱᱤᱧ ᱦᱤᱡᱩᱜ ᱠᱟᱱᱟ᱾ ᱢᱤᱫ ᱰᱚᱸᱰᱮᱠ ᱦᱤᱡᱩᱜ ᱤᱧ ᱞᱟᱹᱭ ᱠᱮᱫ ᱫᱚ, ᱚᱱᱟ ᱫᱚ ᱤᱧ ᱫᱚ ᱦᱟᱱᱛᱮᱧ ᱪᱟᱞᱟᱣᱟ᱾ ᱚ, ᱟᱹᱞᱤᱧ ᱞᱟᱹᱭᱟ ᱛᱤᱸᱜᱩ ᱦᱚᱴᱚ ᱠᱟᱜ ᱞᱟᱝᱟ, ᱚᱠᱟ ᱛᱤᱸᱜᱩ ᱦᱚᱴᱚ ᱪᱟᱞᱟᱣᱮᱱᱟ? ᱜᱟᱯᱟ ᱠᱷᱚᱡ ᱡᱟᱦᱟᱸᱭ ᱜᱮᱵᱤᱱ ᱩᱛᱩ ᱠᱮᱫ, ᱥᱩᱱᱩᱢ ᱴᱟ ᱠᱟᱹᱴᱤᱡ ᱠᱚᱢ ᱵᱤᱱ ᱢᱮᱥᱟ᱾ ᱥᱩᱱᱩᱢ ᱠᱚᱢ? ᱦᱳᱭ᱾ ᱪᱮᱫᱟᱜ ᱥᱮ ᱤᱧ ᱵᱟᱝᱟ, ᱢᱮᱥᱟ ᱜᱮ ᱦᱩᱭᱩᱜᱼᱟ, ᱴᱮᱥᱴ ᱵᱟᱭ ᱵᱩᱡᱷᱟᱹᱜᱼᱟ᱾ ᱦᱮᱸ᱾ ᱥᱩᱱᱩᱢ ᱡᱩᱫᱤ ᱵᱟᱹᱲᱛᱤ ᱵᱤᱱ ᱢᱮᱥᱟᱭᱟ, ᱤᱧᱟᱹᱜ ᱞᱟᱡ ᱠᱟᱹᱴᱤᱡ ᱠᱷᱟᱨᱟᱯᱚᱜ ᱜᱮᱭᱟ, ᱵᱩᱡᱷᱟᱹᱣ? ᱮ ᱜᱚ, ᱵᱚᱛᱚᱨ ᱜᱮ ᱵᱩᱡᱷᱟᱹᱜ ᱠᱟᱱᱟ, ᱪᱚᱞᱚ, ᱵᱚᱛᱚᱨ ᱜᱮ ᱵᱩᱡᱷᱟᱹᱜ ᱠᱟᱱᱟ, ᱱᱚᱣᱟ ᱮᱨᱤᱭᱟ ᱴᱟ ᱠᱟᱹᱴᱤᱡ ᱠᱷᱟᱨᱟᱯ ᱧᱚᱜ ᱜᱮᱭᱟ᱾ ᱦᱳᱭ, ᱦᱳᱭ᱾ ᱥᱟᱱᱟᱢ ᱠᱚ, ᱱᱚᱜᱼᱚᱭ ᱱᱚᱣᱟ ᱮᱨᱤᱭᱟ, ᱡᱟᱦᱟᱸ ᱮᱨᱤᱭᱟ ᱨᱮᱞᱮ ᱛᱤᱸᱜᱩ ᱟᱠᱟᱱᱟ, ᱱᱚᱣᱟ ᱫᱚ ᱦᱟᱸᱜ ᱵᱤᱨ ᱮᱨᱤᱭᱟ ᱠᱟᱱᱟ, ᱟᱞᱮ ᱟᱹᱛᱩ ᱨᱮᱱᱟᱜ ᱵᱤᱨ ᱠᱟᱱᱟ᱾ ᱱᱚᱰᱮ ᱦᱚᱞᱟ ᱧᱤᱫᱟᱹ ᱦᱚᱸ ᱦᱟᱹᱛᱤ ᱠᱚ ᱚᱰᱚᱠ ᱞᱮᱱᱟ, ᱢᱮᱱᱫᱚ ᱴᱷᱟᱹᱠᱩᱨ ᱦᱟᱸᱜ ᱦᱟᱹᱛᱤ ᱠᱚ ᱚᱰᱚᱠ ᱞᱮᱱᱟ, ᱠᱤᱪᱷᱤ ᱜᱟᱱ ᱚᱲᱟᱜ ᱠᱚ ᱨᱟᱹᱯᱩᱫ ᱠᱟᱜᱼᱟ, ᱟᱨ ᱢᱤᱫᱴᱟᱝ ᱴᱚᱞᱟ ᱨᱮ, ᱵᱟᱠᱥᱟᱹᱭ ᱟᱹᱛᱩ ᱨᱮ, ᱚᱱᱛᱮ ᱨᱮ᱾ ᱟᱨ ᱟᱞᱮ ᱟᱹᱛᱩ ᱨᱮᱫᱚ ᱦᱟᱸᱜ ᱚᱰᱚᱠᱚᱜ ᱠᱟᱱᱟ ᱠᱚ ᱛᱟᱞᱟᱨᱮ ᱛᱟᱞᱟᱨᱮ, ᱛᱮᱦᱮᱧ ᱦᱚᱸᱠᱚ ᱚᱰᱚᱠ ᱫᱟᱲᱮᱭᱟᱜᱼᱟ, ᱵᱟᱠᱚ ᱚᱰᱚᱠ ᱫᱟᱲᱮᱭᱟᱜᱼᱟ, ᱜᱮᱨᱮᱱᱴᱤ ᱵᱟᱹᱱᱩᱜᱼᱟ, ᱩᱱᱠᱩᱣᱟᱜ ᱪᱮᱫ ᱦᱚᱸ ᱜᱮᱨᱮᱱᱴᱤ ᱵᱟᱹᱱᱩᱜᱼᱟ᱾ ᱟᱨ ᱱᱚᱣᱟ ᱮᱨᱤᱭᱟ ᱨᱮ ᱱᱚᱜᱼᱚᱭ ᱦᱟᱸᱜ ᱞᱮ ᱥᱩᱴᱤᱝ ᱥᱩᱴᱤᱝ ᱛᱮᱜᱮ ᱛᱟᱨᱟᱥᱤᱧ ᱢᱮᱱᱫᱚ ᱟᱹᱣᱨᱤ ᱟᱹᱭᱩᱵᱚᱜᱼᱟ, ᱱᱚᱜᱼᱚᱭ ᱧᱮᱞᱚᱜ ᱠᱟᱱ ᱜᱮᱭᱟ ᱠᱚ, ᱵᱮᱲᱟ ᱠᱚ ᱦᱟᱹᱥᱩᱨ ᱤᱫᱤᱭᱮᱱᱟ᱾ ᱱᱚᱣᱟ ᱮᱨᱤᱭᱟ ᱨᱮ ᱥᱮᱯ ᱵᱟᱹᱱᱩᱜᱼᱟ, ᱱᱤᱛᱚᱜ ᱜᱮ ᱟᱹᱰᱤ ᱞᱚᱜᱚᱱ ᱞᱮ ᱨᱩᱣᱟᱹᱲᱟ᱾ ᱟᱨ ᱤᱧ ᱠᱟᱹᱴᱤᱡ ᱞᱟᱡ ᱠᱷᱟᱨᱟᱯ ᱞᱮᱱ ᱛᱤᱧᱟᱹ ᱥᱮ, ᱠᱟᱹᱴᱤᱡ ᱤᱧ ᱪᱟᱞᱟᱣ ᱞᱮᱱᱟ, ᱚᱱᱛᱮ ᱨᱮ ᱫᱟᱜ ᱠᱚ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱱᱩᱠᱤᱱ ᱚᱱᱟ ᱩᱛᱩ ᱠᱟᱛᱮᱧ ᱢᱮᱛᱟ ᱠᱤᱱ ᱠᱟᱱᱟ, ᱠᱷᱩᱵ ᱰᱷᱮᱨ ᱠᱤᱱ ᱥᱩᱱᱩᱢ ᱠᱟᱣᱟᱜᱼᱟ, ᱤᱧ ᱡᱟᱹᱥᱛᱤ ᱥᱩᱱᱩᱢ ᱵᱟᱝ ᱥᱟᱦᱟᱭᱤᱧᱟᱹ᱾ ᱴᱷᱤᱠ ᱜᱮᱭᱟ, ᱜᱟᱯᱟ ᱠᱷᱚᱱ ᱫᱚ ᱠᱚᱢ ᱠᱚᱢ ᱜᱮ᱾ ᱟᱨ ᱡᱩᱫᱤ ᱱᱚᱝᱠᱟ ᱫᱤᱱ ᱥᱩᱱᱩᱢ ᱵᱮᱱ ᱮᱢᱟ, ᱰᱷᱮᱨ ᱰᱷᱮᱨ ᱫᱤᱱ ᱦᱤᱞᱳᱜ ᱤᱧ ᱪᱤᱰᱤᱨᱟ, ᱟᱫᱚ ᱥᱩᱴᱤᱝ ᱦᱚᱸ ᱵᱟᱝ ᱜᱟᱱᱚᱜᱼᱟ᱾ ᱱᱩᱠᱩ ᱧᱮᱧᱮᱞᱤᱭᱟᱹ ᱵᱚᱭᱦᱟ ᱢᱤᱥᱤ ᱠᱚ ᱚᱱᱟ ᱵᱷᱤᱰᱤᱭᱳ ᱦᱚᱸ ᱵᱟᱠᱚ ᱧᱟᱢ ᱫᱟᱲᱮᱭᱟᱜᱼᱟ᱾ ᱦᱮᱸ᱾ ᱢᱤᱢᱤᱫ ᱴᱷᱚᱯ ᱞᱤᱧ ᱞᱟᱜᱟᱣᱟᱜᱼᱟ᱾ ᱦᱳᱭ᱾ ᱢᱤᱢᱤᱫ ᱴᱷᱚᱯ ᱫᱚ ᱵᱟᱝᱟ, ᱴᱮᱥᱴ ᱵᱩᱡᱷᱟᱹᱜ ᱞᱮᱠᱟ᱾ ᱟᱪᱪᱷᱟ, ᱞᱟᱹᱭ ᱵᱤᱱ ᱥᱮ, ᱡᱤᱞ ᱩᱛᱩ ᱟᱹᱵᱤᱱ ᱵᱷᱤᱛᱤᱨ ᱨᱮ ᱚᱠᱚᱭ ᱵᱤᱱ ᱵᱟᱲᱟᱭᱟ? ᱡᱤᱞ ᱩᱛᱩ? ᱦᱳᱭ᱾ ᱵᱟᱰᱟᱭ ᱢᱟ ᱚᱱᱠᱟᱧ ᱵᱟᱰᱟᱭ ᱜᱮᱭᱟ, ᱠᱤᱱᱛᱩ ᱚᱠᱚᱭ ᱠᱚ ᱥᱤᱵᱤᱞ ᱠᱚ ᱵᱟᱝ ᱥᱤᱵᱤᱞ ᱠᱚ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱢᱮᱢ ᱵᱟᱰᱟᱭᱟ ᱥᱮ ᱵᱟᱝ? ᱵᱮᱥ ᱴᱷᱤᱠ ᱚᱠᱚᱭ ᱵᱤᱱ ᱵᱟᱰᱟᱭᱟ? ᱵᱟᱰᱟᱭ ᱫᱚᱧ ᱵᱟᱰᱟᱭ ᱜᱮᱭᱟ᱾ ᱟᱢ ᱵᱮᱥ ᱴᱷᱤᱠᱮᱢ ᱵᱟᱰᱟᱭᱟ ᱥᱮ? ᱵᱮᱥ ᱴᱷᱤᱠ ᱵᱟᱝ, ᱤᱧ ᱫᱚ ᱠᱟᱹᱴᱤᱡ ᱛᱟᱞᱟᱝ ᱥᱟᱥᱟᱝ ᱤᱧ ᱠᱚᱢ ᱧᱚᱜ᱾ ᱛᱚᱵᱮ ᱫᱚ ᱟᱢ ᱩᱛᱩᱭ ᱢᱮ, ᱟᱢ ᱩᱛᱩᱭ ᱢᱮ᱾ ᱟᱢ ᱫᱚᱢ ᱵᱟᱰᱟᱭ ᱜᱮᱭᱟ? ᱱᱩᱭ ᱫᱚ ᱵᱟᱭ ᱵᱟᱰᱟᱭᱟ, ᱱᱩᱭᱮ ᱪᱮᱫᱚᱜᱼᱟᱭ᱾ ᱦᱩᱭᱱᱟ? ᱟᱢ ᱩᱛᱩᱭ ᱢᱮ, ᱦᱮᱸ? ᱦᱮᱸ᱾ ᱡᱤᱞ ᱩᱛᱩ ᱫᱚ ᱟᱢ ᱩᱛᱩᱭ ᱢᱮ, ᱦᱮᱸ? ᱦᱮᱸ, ᱴᱷᱤᱠ ᱜᱮᱭᱟ᱾ ᱟᱨ ᱦᱟᱹᱠᱩ ᱩᱛᱩ ᱚᱠᱚᱭ ᱵᱤᱱ ᱵᱟᱰᱟᱭᱟ? ᱦᱟᱹᱠᱩ ᱩᱛᱩ ᱤᱧ ᱵᱟᱰᱟᱭᱟ᱾ ᱟᱢᱮᱢ ᱵᱟᱰᱟᱭᱟ? ᱦᱮᱸ᱾ ᱛᱚᱵᱮ ᱫᱚ ᱱᱩᱭ ᱜᱮ ᱩᱛᱩ ᱦᱚᱪᱚᱱᱟᱭ᱾ ᱦᱟᱹᱠᱩ ᱩᱛᱩ ᱫᱚ ᱡᱟᱹᱱᱩᱢ ᱜᱮᱭᱟ ᱥᱮ? ᱦᱳᱭ, ᱦᱳᱭ᱾ ᱦᱟᱹᱠᱩ ᱩᱛᱩ ᱫᱚ ᱡᱟᱹᱱᱩᱢ ᱜᱮᱭᱟ, ᱟᱨ ᱱᱩᱭᱮ ᱩᱛᱩ ᱞᱮᱠᱷᱟᱱ ᱵᱮᱥ ᱴᱷᱤᱠᱮ ᱩᱛᱩᱭᱟ᱾ ᱵᱮᱥ ᱴᱷᱤᱠ᱾ ᱟᱨ ᱱᱟᱣᱟ ᱦᱚᱲ ᱫᱚ ᱦᱟᱹᱠᱩ ᱩᱛᱩ ᱫᱚ ᱚᱱᱟ ᱡᱟᱹᱱᱩᱢ ᱠᱚᱢ ᱞᱟᱴᱷᱟ ᱦᱚᱪᱚᱭᱟ ᱱᱟᱹᱲᱤ ᱠᱚᱨᱮ᱾ ᱚ ᱦᱚᱸ᱾ ᱵᱟᱢ ᱜᱟᱱᱟ, ᱜᱮᱡᱮᱨ ᱦᱚᱪᱚ ᱠᱚᱣᱟᱢ, ᱵᱩᱡᱷᱟᱹᱣ? ᱦᱮᱸ᱾ ᱟᱢ ᱜᱮ ᱩᱛᱩᱭ ᱢᱮ, ᱦᱮᱸ? ᱦᱳᱭ, ᱦᱳᱭ᱾ ᱦᱟᱹᱠᱩ ᱩᱛᱩ ᱫᱚ, ᱦᱮᱸ? ᱵᱤᱞᱤ ᱩᱛᱩ? ᱵᱤᱞᱤ ᱩᱛᱩ? ᱟᱢᱮᱢ ᱵᱟᱲᱟᱭᱟ? ᱵᱤᱞᱤ ᱫᱚ ᱤᱧ ᱯᱚᱥᱟᱜ ᱦᱚᱪᱚᱭ ᱜᱮᱭᱟ᱾ ᱯᱚᱥᱟᱜ ᱦᱚᱪᱚ᱾ ᱛᱚᱵᱮ ᱟᱢ ᱜᱮ ᱩᱛᱩᱭ ᱢᱮ᱾ ᱱᱩᱭ ᱵᱟᱭ ᱵᱟᱲᱟᱭᱟ, ᱚᱱᱟ ᱪᱮᱫ ᱟᱭ ᱢᱮ, ᱪᱮᱫ ᱟᱭ ᱢᱮ, ᱟᱞᱚᱭ ᱯᱚᱥᱟᱜ ᱢᱟᱭ, ᱪᱤᱠᱟᱹᱛᱮ ᱟᱞᱚᱭ ᱯᱚᱥᱟᱜ ᱢᱟᱭ, ᱵᱩᱡᱷᱟᱹᱣ? ᱟᱢ ᱜᱮ ᱩᱛᱩ ᱦᱩᱭᱟᱢᱟ, ᱵᱩᱡᱷᱟᱹᱣ? ᱦᱳᱭ᱾ ᱤᱧ ᱜᱮ ᱡᱚᱛᱚᱣᱟᱜ ᱩᱛᱩ ᱦᱩᱭᱟᱹᱧᱟ᱾ ᱢᱮᱱ ᱫᱚ, ᱟᱫᱚ ᱧᱮᱞ ᱢᱮ, ᱦᱮᱸ, ᱡᱤᱞ ᱩᱛᱩ ᱟᱢ ᱵᱟᱢ ᱵᱟᱲᱟᱭᱟ, ᱪᱮᱫᱚᱜ ᱟᱢ᱾ ᱦᱟᱹᱠᱩ ᱩᱛᱩ ᱫᱚᱢ ᱵᱟᱲᱟᱭᱟ, ᱦᱳᱭ᱾ ᱵᱟᱝ ᱵᱟᱲᱟᱭᱤᱡ ᱫᱚ ᱩᱱᱤ ᱫᱚ ᱜᱮᱡᱮᱨ ᱦᱚᱪᱚ ᱠᱚᱣᱟᱭ᱾ ᱜᱮᱡᱮᱨ ᱦᱚᱪᱚ ᱠᱚᱣᱟᱹᱧ, ᱦᱳᱭ᱾ ᱵᱩᱡᱷᱟᱹᱣ ᱥᱮ? ᱵᱤᱞᱤ ᱩᱛᱩ ᱫᱚ ᱵᱟᱢ ᱵᱟᱲᱟᱭᱟ, ᱟᱢ ᱚᱱᱟ ᱪᱮᱫᱚᱜ ᱢᱮ, ᱪᱤᱠᱟᱹᱛᱮ ᱜᱚᱴᱟᱞ ᱜᱚᱴᱟᱞ ᱵᱤᱞᱤ ᱚᱱᱟ ᱫᱚ ᱛᱤᱠᱤᱜᱼᱟ᱾ ᱟᱡ ᱮ ᱩᱛᱩᱭ ᱨᱮ ᱥᱮ ᱤᱧᱤᱧ ᱧᱮᱞ ᱛᱤᱧ ᱵᱟᱝ, ᱟᱢ ᱵᱟᱢ ᱵᱟᱲᱟᱭᱟ, ᱟᱢᱮᱢ ᱪᱮᱫᱚᱜᱼᱟ, ᱵᱩᱡᱷᱟᱹᱣ? ᱫᱟᱠᱟ ᱩᱛᱩ ᱦᱩᱭᱩᱜ ᱛᱟᱢᱟ, ᱦᱮᱸ? ᱟᱨ ᱵᱟᱹᱲᱛᱤ ᱵᱟᱹᱧ ᱞᱟᱹᱭᱟ, ᱵᱟᱠᱷᱟᱡ ᱮᱢ ᱨᱟᱜᱟ ᱦᱟᱸᱜ ᱱᱚᱰᱮ, ᱟᱨᱦᱚᱸ ᱤᱧ ᱜᱮᱠᱚ ᱢᱤᱛᱟᱹᱧ ᱠᱟᱱᱟ᱾ ᱪᱮᱫᱚᱜ ᱢᱮ ᱵᱷᱟᱹᱜᱤ ᱴᱷᱤᱠ, ᱦᱮᱸ? ᱥᱮᱱᱚᱜ ᱟᱵᱚᱱ, ᱦᱮᱸ? ᱪᱚᱞᱚ, ᱪᱚᱞᱚ, ᱪᱚᱞᱚ᱾ ᱪᱚᱞᱚ, ᱪᱚᱞᱚ, ᱤᱧ ᱫᱚ ᱟᱹᱰᱤ ᱵᱚᱛᱚᱨᱤᱧ ᱵᱩᱡᱷᱟᱹᱣᱮᱫᱼᱟ᱾ ᱚᱠᱟ? ᱱᱚᱰᱮ ᱫᱚ ᱤᱧᱤᱧ ᱫᱩᱲᱩᱵᱼᱟ, ᱚᱠᱟᱛᱮ? ᱟᱫᱚ ᱢᱟ᱾ ᱤᱧ ᱥᱮᱫ ᱜᱮᱢ ᱦᱤᱡᱩᱜ ᱠᱟᱱ ᱫᱚ᱾ ᱟᱫᱚ ᱢᱟ, ᱱᱚᱝᱠᱟ ᱛᱮᱜᱮ ᱢᱤᱛᱟᱹᱧ ᱠᱟᱱᱟ, ᱱᱚᱝᱠᱟ ᱛᱮ ᱟᱹᱪᱩᱨᱚᱜ ᱢᱮ᱾ ᱫᱩᱲᱩᱵ ᱵᱤᱱ, ᱪᱮᱫ ᱵᱤᱱ ᱪᱤᱠᱟᱹᱜ ᱠᱟᱱᱟ? ᱤᱧ ᱫᱚ ᱢᱟᱲᱟᱝ ᱟᱹᱪᱩᱨ ᱮᱱᱟ, ᱵᱚᱛᱚᱨ ᱜᱮ᱾